ᱡᱚᱦᱟᱨ ᱜᱮ, SWS ᱨᱮᱱᱟᱜ ᱥᱤᱡᱤᱱ 1 ᱨᱮᱱᱟᱜ ᱥᱮᱠᱮᱱᱰ ᱨᱟᱣᱩᱱᱰ ᱨᱮ ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱱ᱾ ᱟᱨ ᱛᱮᱦᱮᱧ ᱱᱚᱣᱟ ᱮᱯᱤᱥᱳᱰ ᱨᱮ ᱟᱵᱚ ᱥᱟᱶ ᱢᱮᱱᱟᱭᱟ ᱵᱷᱤᱢᱟ ᱥᱚᱨᱮᱱ ᱜᱚᱢᱠᱮ᱾ ᱛᱚ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱹᱰᱤ ᱟᱹᱰᱤ ᱥᱟᱨᱦᱟᱣ ᱡᱮ ᱛᱮᱦᱮᱧ ᱥᱮᱠᱮᱱᱰ ᱨᱟᱣᱩᱱᱰ ᱨᱮ ᱟᱹᱵᱤᱱ ᱵᱤᱱ ᱥᱮᱴᱮᱨ ᱟᱠᱟᱱᱟ, ᱚᱱᱟ ᱞᱟᱹᱜᱤᱫ ᱛᱮ ᱠᱚᱝᱜᱨᱟᱪᱩᱞᱮᱥᱚᱱ ᱦᱚᱸ ᱛᱟᱦᱮᱸᱭᱮᱱᱟ᱾ ᱚᱱᱟ ᱥᱟᱶ ᱥᱟᱶᱛᱮ ᱵᱟᱰᱟᱭ ᱦᱚᱪᱚ ᱠᱟᱵᱚᱱ ᱜᱤᱧ, ᱟᱨ ᱱᱚᱣᱟ ᱯᱨᱳᱜᱨᱟᱢ ᱫᱚ ᱥᱯᱚᱱᱥᱟᱨᱰ ᱮᱫᱼᱟ ᱠᱚ ᱥᱮ ᱵᱟᱝᱠᱷᱟᱱ ᱜᱚᱲᱚ ᱥᱚᱯᱚᱦᱚᱫ ᱠᱚ ᱮᱢ ᱠᱟᱜᱼᱟ ᱛᱚᱞ ᱜᱤᱨᱟᱹ, ᱥᱟᱱᱛᱟᱞᱤ ᱢᱮᱴᱨᱤᱢᱳᱱᱤᱭᱟᱞ ᱥᱟᱭᱤᱴ, ᱡᱚᱦᱟᱨ ᱢᱟᱨᱴ ᱟᱨ ᱡᱚᱦᱟᱨ ᱤᱱᱯᱷᱳᱴᱮᱠ᱾ ᱫᱮᱞᱟᱝ ᱛᱚᱵᱮ ᱵᱚᱱ ᱮᱛᱚᱦᱚᱵ ᱞᱮᱜᱮ᱾ ᱛᱚ ᱥᱮᱨᱮᱧ ᱮᱛᱚᱦᱚᱵ ᱢᱟᱲᱟᱝ ᱨᱮ ᱠᱟᱹᱴᱤᱡ ᱟᱵᱚᱨᱮᱱ ᱚᱰᱤᱭᱮᱱᱥ ᱠᱚ ᱥᱟᱶᱛᱮ ᱤᱧ ᱦᱚᱸ ᱟᱢᱟᱜ ᱯᱷᱮᱢᱤᱞᱤ ᱤᱫᱤ ᱠᱟᱛᱮ ᱱᱟᱥᱮᱱᱟᱜ ᱡᱟᱦᱟᱸ ᱴᱩᱠᱩ ᱞᱟᱹᱭ ᱜᱟᱱᱚᱜᱼᱟ ᱞᱟᱹᱭ ᱵᱤᱱ, ᱟᱨ ᱚᱱᱟ ᱥᱟᱶᱛᱮ ᱢᱤᱭᱩᱡᱤᱠ ᱨᱮᱱᱟᱜ ᱱᱚᱜᱼᱚᱭ ᱡᱮ ᱛᱮᱦᱮᱧ ᱱᱚᱰᱮ ᱫᱷᱟᱹᱵᱤᱡ ᱵᱤᱱ ᱦᱮᱡ ᱟᱠᱟᱱᱟ ᱥᱮ ᱵᱟᱝᱠᱷᱟᱱ ᱱᱚᱣᱟ ᱤᱫᱤ ᱠᱟᱛᱮ ᱡᱩᱫᱤ ᱡᱟᱦᱟᱱᱟᱜ ᱞᱟᱹᱞᱟᱹᱭ ᱠᱚᱨᱮᱱᱟᱜ ᱛᱟᱦᱮᱱ ᱠᱷᱟᱱ ᱵᱟᱨ ᱯᱮ ᱠᱟᱛᱷᱟ ᱵᱟᱰᱟᱭ ᱦᱚᱪᱚ ᱵᱚᱱ ᱵᱤᱱ᱾ ᱱᱤᱦᱟᱹᱛ, ᱱᱤᱦᱟᱹᱛ᱾ ᱟᱫᱚ ᱯᱷᱮᱢᱤᱞᱤ ᱠᱟᱛᱷᱟ ᱫᱚ ᱞᱟᱹᱭ ᱞᱮᱠᱷᱟᱱ, ᱟᱞᱮ ᱫᱚ ᱱᱤᱛᱚᱜ ᱫᱚ ᱟᱭᱳ ᱵᱟᱵᱟ ᱫᱚ ᱵᱟᱹᱱᱩᱜ ᱠᱤᱱᱟ᱾ ᱮᱱᱛᱮ ᱨᱮᱦᱚᱸ ᱦᱚᱯᱚᱱ ᱵᱟ ᱦᱚᱯᱚᱱ ᱟᱭᱳ ᱜᱮ ᱱᱤᱛᱚᱜ ᱫᱚ ᱟᱭᱳ ᱵᱟᱵᱟ ᱞᱮᱠᱟ, ᱟᱨ ᱩᱱᱠᱤᱱ ᱜᱮ ᱡᱚᱛᱚᱱᱟᱜ ᱨᱮᱜᱮ ᱟᱞᱮ᱾ ᱟᱪᱪᱷᱟ, ᱟᱪᱪᱷᱟ, ᱵᱟᱝ, ᱦᱚᱯᱚᱱ ᱵᱟ ᱛᱟᱹᱠᱤᱱ ᱫᱚ ᱱᱚᱰᱮ ᱵᱷᱩᱵᱽᱱᱮᱥᱚᱨ ᱨᱮᱜᱮ ᱠᱤᱱ ᱛᱟᱦᱮᱱᱟ ᱥᱮ ᱫᱤᱥᱚᱢ ᱚᱲᱟᱜ ᱨᱮᱜᱮ? ᱦᱚᱯᱚᱱ ᱵᱟ ᱦᱚᱯᱚᱱ ᱟᱭᱳ ᱫᱚ ᱚᱲᱟᱜ ᱨᱮᱜᱮ ᱠᱤᱱ ᱛᱟᱦᱮᱱᱟ᱾ ᱟᱪᱪᱷᱟ᱾ ᱟᱨ ᱚᱸᱰᱮ ᱜᱮ ᱵᱚᱭᱦᱟ ᱢᱤᱥᱨᱟ ᱠᱚ ᱡᱚᱛᱚ ᱢᱮᱱᱟᱜ ᱠᱚᱣᱟ ᱤᱧ ᱨᱮ, ᱡᱚᱛᱚ ᱚᱲᱟᱜ ᱨᱮᱜᱮ᱾ ᱟᱪᱪᱷᱟ, ᱟᱯᱮ ᱫᱚ ᱵᱚᱭᱦᱟ ᱫᱚ ᱛᱤᱱ ᱵᱚᱭᱦᱟ ᱟᱯᱮ? ᱟᱞᱮ ᱫᱚ ᱢᱚᱬᱮ ᱵᱚᱭᱦᱟ ᱟᱞᱮ᱾ ᱢᱚᱬᱮ ᱵᱚᱭᱦᱟ ᱨᱮ ᱯᱮ ᱵᱚᱭᱦᱟ ᱟᱞᱮ ᱟᱨ ᱵᱟᱨᱭᱟ ᱢᱤᱥᱨᱟ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱛᱟᱦᱞᱮ ᱟᱨ ᱟᱹᱵᱤᱱᱟᱜ ᱯᱚᱡᱤᱥᱚᱱ ᱫᱚ? ᱟᱫᱚ ᱤᱧ ᱫᱚ ᱦᱩᱰᱤᱧ ᱛᱟᱞᱟ᱾ ᱦᱩᱰᱤᱧ ᱛᱟᱞᱟ, ᱟᱪᱪᱷᱟ, ᱟᱪᱪᱷᱟ᱾ ᱦᱩᱰᱤᱧᱤᱡ ᱠᱷᱚᱱᱟᱜ ᱢᱟᱲᱟᱝᱤᱡ? ᱵᱟᱝ, ᱵᱟᱝ, ᱥᱮᱬᱟᱭᱤᱡ ᱠᱷᱚᱱ ᱦᱩᱰᱤᱧ᱾ ᱚ, ᱥᱮᱬᱟᱭᱤᱡ ᱠᱷᱚᱱ ᱦᱩᱰᱤᱧ, ᱟᱪᱪᱷᱟ, ᱟᱪᱪᱷᱟ᱾ ᱡᱟᱠ, ᱟᱹᱰᱤ ᱱᱟᱯᱟᱭ᱾ ᱟᱨ ᱛᱟᱦᱞᱮ ᱞᱟᱹᱭ ᱟᱹᱧ, ᱛᱟᱦᱞᱮ ᱵᱷᱩᱵᱽᱱᱮᱥᱚᱨ ᱨᱮᱫᱚ ᱮᱠᱞᱟ ᱜᱮ ᱢᱮᱱᱟᱜ ᱵᱤᱱᱟ? ᱵᱷᱩᱵᱽᱱᱮᱥᱚᱨ ᱨᱮ ᱱᱤᱛᱚᱜ ᱫᱚ ᱦᱟᱸᱜ ᱤᱧ ᱮᱠᱞᱟ ᱜᱮ ᱢᱤᱱᱟᱹᱧᱟ ᱠᱟᱱᱟ᱾ ᱠᱳᱨᱳᱱᱟ ᱵᱷᱤᱛᱤᱨ ᱨᱮ ᱪᱟᱞᱟᱣ ᱦᱩᱭ ᱞᱮᱱ ᱛᱟᱦᱮᱸ ᱫᱤᱥᱚᱢ ᱥᱮᱱ, ᱛᱟᱨᱯᱚᱨᱮ ᱠᱳᱨᱳᱱᱟ ᱯᱚᱨᱮ ᱦᱮᱡ ᱠᱟᱛᱮ ᱱᱤᱛᱚᱜ ᱦᱟᱸᱜ ᱢᱤᱱᱟᱹᱧᱟ ᱱᱚᱰᱮ ᱜᱮ, ᱡᱚᱵ ᱠᱚ ᱧᱮᱞ ᱵᱟᱲᱟ ᱦᱩᱭᱩᱜ ᱠᱟᱱᱟ, ᱛᱟᱨᱯᱚᱨᱮ ᱪᱟᱹᱠᱨᱤ ᱠᱚ ᱯᱟᱸᱡᱟ ᱵᱟᱲᱟ ᱦᱩᱭᱩᱜ ᱠᱟᱱ ᱜᱮᱭᱟ᱾ ᱮᱱᱛᱮ ᱨᱮᱦᱚᱸ ᱟᱹᱵᱤᱱ ᱞᱮᱠᱟ ᱥᱮᱨᱮᱧ ᱨᱮᱭᱟᱜ ᱢᱤᱫ ᱫᱤᱱ ᱦᱤᱞᱳᱜ ᱢᱟᱱᱮ ᱠᱩᱠᱢᱩ ᱦᱚᱸ ᱢᱮᱱᱟᱜᱼᱟ, ᱚᱱᱟ ᱠᱷᱟᱹᱛᱤᱨ ᱛᱮ᱾ ᱵᱟᱝᱟ, ᱱᱚᱣᱟ ᱦᱚᱸᱧ ᱢᱮᱱ ᱠᱟᱜᱼᱟ, ᱡᱩᱫᱤ ᱡᱚᱵ ᱠᱚ ᱧᱟᱢ ᱮᱱᱟ, ᱡᱚᱵ ᱠᱚ ᱧᱟᱢ ᱠᱟᱛᱮ ᱡᱩᱫᱤ ᱮᱠᱥᱴᱨᱟ ᱴᱟᱭᱤᱢ ᱛᱟᱦᱮᱱᱟ, ᱚᱱᱟ ᱫᱚ ᱢᱤᱭᱩᱡᱤᱠ ᱨᱮᱵᱤᱱ ᱮᱢᱟ ᱢᱮᱱᱛᱮ ᱟᱹᱞᱤᱧᱟᱜ ᱟᱸᱥ᱾ ᱟᱵᱚ ᱥᱩᱫᱷᱩ ᱢᱤᱫᱴᱟᱝ ᱨᱮ ᱥᱟᱴᱤᱥᱯᱷᱮᱠᱥᱚᱱ ᱞᱮᱠᱷᱟᱱ ᱵᱟᱝ ᱜᱟᱱᱚᱜᱼᱟ, ᱟᱹᱰᱤ ᱠᱤᱪᱷᱩ ᱠᱟᱹᱢᱤ ᱦᱩᱭᱩᱜ ᱛᱟᱵᱚᱱᱟ ᱥᱟᱶ ᱥᱟᱶᱛᱮ᱾ ᱡᱮᱢᱚᱱ ᱟᱹᱵᱤᱱᱟᱜ ᱡᱚᱵ ᱦᱩᱭᱱᱟ, ᱟᱹᱵᱤᱱᱟᱜ ᱯᱷᱮᱢᱤᱞᱤ ᱥᱤᱠᱩᱨᱤᱴᱤ ᱠᱷᱟᱹᱛᱤᱨ ᱯᱷᱤᱱᱟᱱᱥᱤᱭᱟᱞ ᱥᱤᱠᱩᱨᱤᱴᱤ ᱦᱩᱭᱱᱟ, ᱴᱷᱤᱠ ᱜᱮᱭᱟ᱾ ᱠᱟᱨᱚᱱ ᱟᱹᱵᱤᱱᱟᱜ ᱠᱩᱠᱢᱩ ᱦᱩᱭᱱᱟ ᱢᱤᱭᱩᱡᱤᱠ ᱨᱮ, ᱛᱟᱦᱞᱮ ᱢᱤᱭᱩᱡᱤᱠ ᱵᱟᱱᱟᱨ ᱜᱮ ᱫᱷᱮᱭᱟᱱ ᱮᱢᱚᱜ ᱫᱚᱨᱠᱟᱨ ᱡᱩᱫᱤ ᱴᱟᱭᱤᱢ ᱧᱟᱢᱚᱜᱼᱟ᱾ ᱡᱩᱫᱤ ᱚᱱᱟ ᱞᱮᱵᱮᱞ ᱨᱮᱱᱟᱜ ᱟᱨᱦᱚᱸ ᱡᱩᱫᱤ ᱡᱚᱵ ᱦᱚᱸ ᱮᱢᱚᱱ ᱯᱨᱮᱥᱟᱨ ᱡᱚᱵ ᱦᱮᱡ ᱮᱱᱟ, ᱥᱮ ᱵᱟᱝᱠᱷᱟᱱ ᱮᱢᱚᱱ ᱪᱮᱛᱟᱱ ᱞᱮᱵᱮᱞ ᱨᱮᱱᱟᱜ ᱡᱚᱵ ᱦᱮᱡ ᱮᱱᱟ, ᱛᱟᱦᱞᱮ ᱴᱟᱭᱤᱢ ᱵᱟᱵᱤᱱ ᱧᱟᱢᱟ, ᱛᱟᱦᱞᱮ ᱚᱸᱰᱮ ᱫᱚ ᱪᱮᱫ ᱦᱚᱸ ᱪᱤᱠᱟᱹ ᱨᱮᱱᱟᱜ ᱜᱮ ᱵᱟᱝ ᱵᱟᱹᱪᱩᱜ ᱟᱹᱱᱤᱡ᱾ ᱴᱟᱭᱤᱢ ᱡᱩᱫᱤ ᱵᱟᱝ ᱧᱟᱢᱚᱜ ᱠᱷᱟᱱ ᱫᱚ ᱢᱟᱲᱟᱝ ᱫᱚ ᱡᱚᱵ ᱯᱨᱟᱭᱳᱨᱤᱴᱤ ᱵᱚᱱ ᱮᱢᱟᱜ ᱜᱮᱭᱟ᱾ ᱛᱟᱨᱯᱚᱨᱮ ᱟᱨ ᱢᱤᱫᱴᱤᱡ ᱯᱟᱨᱥᱚᱱᱟᱞ ᱠᱟᱛᱷᱟ, ᱚᱱᱟ ᱦᱚᱸ ᱤᱧ ᱥᱮᱭᱟᱨ ᱥᱟᱱᱟᱧ ᱠᱟᱱ ᱜᱮᱭᱟ, ᱡᱮᱦᱮᱛᱩ ᱟᱹᱰᱤ ᱫᱤᱱ ᱠᱷᱚᱱ ᱜᱮ ᱟᱵᱚᱣᱟᱜ ᱥᱚᱢᱯᱚᱨᱠᱚ ᱦᱩᱭᱮᱱᱟ᱾ ᱛᱚ ᱤᱧ ᱦᱚᱸ ᱥᱮᱭᱟᱨ ᱥᱟᱱᱟᱧ ᱠᱟᱱᱟ, ᱟᱹᱵᱤᱱ ᱦᱚᱸ ᱵᱟᱲᱟᱭ ᱦᱚᱪᱚ ᱫᱚᱨᱠᱟᱨ, ᱛᱟᱨᱯᱚᱨᱮ ᱚᱰᱤᱭᱮᱱᱥ ᱠᱚᱦᱚᱸ ᱵᱟᱲᱟᱭ ᱦᱚᱪᱚ ᱫᱚᱨᱠᱟᱨ ᱠᱤ ᱤᱧ ᱫᱚ ᱱᱟᱥᱮᱱᱟᱜ ᱛᱤ ᱡᱟᱸᱜᱟ ᱠᱟᱹᱴᱤᱡ ᱠᱷᱟᱴᱚ ᱫᱷᱟᱨᱟ ᱧᱚᱜ ᱜᱮᱭᱟ ᱛᱟᱵᱚ, ᱢᱮᱱᱫᱚ ᱰᱤᱥᱮᱵᱚᱞ᱾ ᱟᱪᱪᱷᱟ, ᱟᱪᱪᱷᱟ, ᱟᱪᱪᱷᱟ᱾ ᱢᱟᱱᱮ ᱛᱤ ᱡᱟᱸᱜᱟ ᱢᱟᱱᱮ ᱛᱤ ᱥᱮ ᱡᱟᱸᱜᱟ? ᱡᱟᱸᱜᱟ ᱥᱩᱢᱩᱝ ᱜᱮ ᱱᱟᱦᱟᱜ, ᱛᱤ ᱫᱚ ᱵᱟᱝ, ᱡᱟᱸᱜᱟ᱾ ᱟᱪᱪᱷᱟ, ᱟᱪᱪᱷᱟ, ᱟᱪᱪᱷᱟ᱾ ᱡᱟᱸᱜᱟ ᱠᱟᱹᱴᱤᱡ ᱱᱟᱥᱮᱱᱟᱜ ᱯᱚᱞᱤᱭᱟᱹ ᱫᱷᱟᱨᱟ ᱧᱚᱜ ᱜᱮᱭᱟ ᱤᱧᱟᱹᱜ ᱫᱚ᱾ ᱚ, ᱟᱫᱚ ᱚᱥᱩᱵᱤᱫᱷᱟ ᱠᱚᱫᱚ? ᱚᱥᱩᱵᱤᱫᱷᱟ ᱠᱚᱫᱚ ᱚᱱᱠᱟ ᱫᱚ ᱪᱮᱫ ᱦᱚᱸ ᱵᱟᱭ ᱚᱥᱩᱵᱤᱫᱷᱟ᱾ ᱛᱟᱲᱟᱢ ᱵᱟᱲᱟ ᱡᱚᱛᱚᱱᱟᱜ ᱴᱷᱤᱠ ᱜᱮᱭᱟ, ᱥᱟᱭᱠᱮᱞ ᱜᱟᱹᱰᱤ ᱡᱚᱛᱚᱱᱟᱜ ᱜᱮ ᱫᱮᱡᱚᱜ ᱜᱮᱭᱟ᱾ ᱮᱱᱛᱮ ᱨᱮᱦᱚᱸ ᱱᱟᱥᱮᱱᱟᱜ ᱡᱮᱦᱮᱛᱩ ᱡᱚᱡᱚᱢ ᱡᱟᱸᱜᱟ ᱱᱟᱥᱮᱱᱟᱜ ᱚᱥᱩᱵᱤᱫᱷᱟ᱾ ᱦᱮᱸ, ᱵᱟᱝ, ᱟᱫᱚ ᱱᱚᱣᱟ ᱤᱫᱤ ᱠᱟᱛᱮ ᱢᱟᱱᱮ ᱢᱤᱫᱴᱟᱝ ᱦᱩᱰᱤᱧ ᱵᱮᱲᱟ ᱠᱚᱨᱮ ᱡᱟᱦᱟᱸ ᱚᱱᱠᱟ ᱢᱟᱱᱚᱥᱤᱠ, ᱢᱟᱱᱮ ᱢᱮᱱᱴᱟᱞᱤ ᱠᱳᱱᱳ ᱦᱮᱰᱮᱠ ᱠᱚ ᱛᱟᱦᱮᱸ ᱠᱟᱱᱟ ᱡᱮ ᱵᱟᱝ, ᱚᱱᱠᱟᱱ ᱜᱮ, ᱚᱱᱠᱟ ᱵᱟᱝ ᱛᱟᱦᱮᱸ ᱠᱟᱱᱟ? ᱢᱚᱱᱮ ᱨᱮ ᱢᱟᱱᱮ ᱠᱚᱱᱯᱷᱤᱰᱮᱱᱥ ᱛᱟᱦᱮᱸ ᱠᱟᱱᱟ? ᱤᱧ ᱡᱟᱦᱟᱸ ᱞᱮᱠᱟ ᱢᱮᱱᱟᱹᱧᱟ, ᱯᱟᱨᱯᱷᱮᱠᱴ᱾ ᱵᱟᱥ, ᱵᱟᱥ, ᱵᱟᱥ᱾ ᱱᱚᱣᱟ ᱡᱤᱱᱤᱥ ᱱᱤᱡᱮ ᱛᱤᱧ ᱚᱠᱚᱭ ᱥᱟᱞᱟᱜ, ᱦᱚᱲ ᱥᱟᱞᱟᱜ ᱵᱟᱹᱧ ᱠᱚᱢᱯᱮᱭᱟᱨᱚᱜ ᱜᱮᱭᱟ ᱠᱤ ᱩᱱᱠᱩ ᱫᱚ ᱵᱮᱥ ᱦᱚᱲ, ᱤᱧ ᱫᱚ ᱱᱚᱝᱠᱟ ᱫᱚ᱾ ᱵᱮᱥ, ᱵᱮᱥ, ᱵᱮᱥ᱾ ᱚᱱᱟ ᱛᱤᱥ ᱫᱚ ᱵᱟᱹᱧ ᱢᱚᱱᱮᱭᱟ᱾ ᱛᱮᱦᱮᱧ ᱵᱤᱱ ᱵᱟᱰᱟᱭ ᱦᱚᱪᱚ ᱠᱮᱫ ᱞᱤᱧᱟ, ᱟᱹᱰᱤ ᱱᱟᱯᱟᱭ ᱡᱤᱱᱤᱥ᱾ ᱛᱚᱵᱮ ᱮᱱᱛᱮ ᱨᱮᱦᱚᱸ ᱢᱤᱫᱴᱟᱝ ᱡᱤᱱᱤᱥ ᱤᱧ ᱧᱮᱞᱮᱫ ᱛᱟᱦᱮᱸᱫ, ᱢᱟᱲᱟᱝ ᱵᱷᱤᱰᱤᱭᱳ ᱨᱮᱦᱚᱸᱧ ᱞᱟᱹᱭ ᱞᱮᱫ ᱜᱮᱭᱟ, ᱢᱮᱱᱠᱷᱟᱱ ᱟᱹᱵᱤᱱ ᱴᱷᱮᱱ ᱚᱠᱟ ᱮᱱᱟᱨᱡᱤ ᱞᱮᱵᱮᱞ ᱧᱮᱞ ᱠᱟᱜ ᱟᱹᱧ, ᱢᱤᱫᱴᱟᱝ ᱯᱚᱡᱤᱴᱤᱵᱷ ᱮᱱᱟᱨᱡᱤ ᱞᱮᱵᱮᱞ ᱢᱮᱱᱟᱜᱼᱟ᱾ ᱚᱱᱟᱜᱮ ᱛᱮᱦᱮᱧ ᱱᱚᱣᱟ ᱵᱟᱰᱟᱭ ᱠᱟᱛᱮ ᱟᱨᱦᱚᱸ ᱦᱟᱦᱟᱲᱟ ᱵᱩᱡᱷᱟᱹᱣ ᱮᱱᱟ᱾ ᱚᱱᱟ ᱠᱟᱨᱚᱱ ᱛᱮᱜᱮ ᱟᱹᱵᱤᱱᱟᱜ ᱢᱮᱱᱴᱟᱞᱤ ᱯᱟᱣᱟᱨ ᱟᱨᱦᱚᱸ ᱯᱚᱡᱤᱴᱤᱵᱷ ᱥᱮᱱᱮ ᱞᱟᱦᱟᱜ ᱠᱟᱱᱟ᱾ ᱛᱚ ᱟᱹᱰᱤ ᱵᱮᱥ ᱡᱤᱱᱤᱥ, ᱵᱷᱟᱹᱜᱤ ᱵᱷᱟᱹᱜᱤ᱾ ᱟᱨ ᱚᱱᱟ ᱥᱟᱶᱛᱮ ᱤᱧ ᱥᱮᱫ ᱛᱮ ᱢᱤᱫᱴᱟᱝ ᱠᱟᱛᱷᱟᱧ ᱞᱟᱹᱭ ᱠᱟᱜᱼᱟ, ᱚᱱᱟ ᱮᱠᱪᱩᱭᱮᱞᱤ ᱱᱚᱣᱟ ᱥᱳ ᱫᱚ ᱟᱵᱚ ᱚᱰᱤᱭᱮᱱᱥ ᱠᱚᱧ ᱵᱟᱰᱟᱭ ᱦᱚᱪᱚ ᱠᱚᱣᱟ, ᱱᱚᱣᱟ ᱥᱳ ᱫᱚ ᱦᱚᱞᱟ ᱨᱮᱠᱚᱨᱰ ᱨᱮᱭᱟᱜ ᱛᱟᱦᱮᱸ ᱠᱟᱱᱟ᱾ ᱟᱫᱚ ᱦᱚᱞᱟ ᱮᱢᱚᱱ ᱮᱠᱥᱤᱰᱮᱱᱴᱟᱞ ᱯᱨᱚᱵᱞᱮᱢ ᱦᱩᱭᱱᱟ ᱟᱞᱮᱭᱟᱜ ᱱᱚᱰᱮ, ᱯᱩᱨᱟᱹ ᱢᱟᱱᱮ 12 ᱵᱟᱡᱮ ᱠᱚᱨᱮ ᱠᱷᱚᱱᱟᱜ ᱯᱨᱟᱭ 5-6 ᱵᱟᱡᱮ ᱫᱷᱟᱹᱵᱤᱡ ᱠᱟᱨᱮᱱᱴ ᱵᱟᱝ ᱛᱟᱦᱮᱸ ᱠᱟᱱᱟ᱾ ᱟᱫᱚ ᱥᱤᱰᱩᱞ ᱛᱟᱦᱮᱸ ᱠᱟᱱᱟ SWS ᱨᱮᱱᱟᱜ ᱛᱟᱭᱚᱢ ᱢᱟᱲᱟᱝ, ᱡᱷᱚᱛᱚ ᱜᱮ ᱦᱟᱱᱛᱮ ᱱᱟᱛᱮ ᱪᱟᱵᱟᱭᱮᱱᱟ᱾ ᱟᱫᱚ ᱱᱚᱣᱟ ᱫᱚ ᱡᱩᱫᱤ ᱦᱚᱸ ᱴᱮᱠᱱᱤᱠᱮᱞ ᱯᱨᱚᱵᱞᱮᱢ ᱠᱟᱱᱟ, ᱮᱱ ᱨᱮᱦᱚᱸ ᱪᱮᱫ ᱵᱚᱱ ᱞᱟᱹᱭᱟ, ᱢᱤᱫᱴᱟᱝ ᱰᱤᱥᱤᱯᱞᱤᱱ ᱛᱮᱵᱚᱱ ᱠᱟᱹᱢᱤᱭᱟ, ᱰᱤᱥᱤᱯᱞᱤᱱ ᱨᱟᱹᱯᱩᱫᱚᱜ ᱠᱟᱱᱟ, ᱚᱱᱟ ᱦᱤᱥᱟᱹᱵ ᱛᱮ ᱤᱧ ᱤᱠᱟᱹ ᱦᱟᱛᱟᱣ ᱫᱚᱨᱠᱟᱨ᱾ ᱡᱮᱦᱮᱛᱩ ᱚᱱᱟ ᱨᱟᱹᱯᱩᱫ ᱟᱠᱟᱱᱟ, ᱟᱫᱚ ᱚᱱᱟ ᱵᱟᱦᱟᱱᱟ ᱫᱚ ᱵᱟᱝ ᱵᱮᱱᱟᱣ ᱫᱚᱨᱠᱟᱨ ᱡᱮ ᱱᱚᱣᱟ ᱠᱷᱟᱹᱛᱤᱨ ᱱᱚᱝᱠᱟᱭᱮᱱᱟ, ᱱᱚᱣᱟ ᱫᱚ ᱵᱟᱹᱲᱤᱡ ᱡᱤᱱᱤᱥ ᱠᱟᱱᱟ᱾ ᱡᱟᱦᱟᱸ ᱛᱤᱱᱟᱹᱜ ᱨᱮᱦᱚᱸ ᱯᱨᱚᱵᱞᱮᱢ ᱦᱩᱭ ᱠᱟᱱᱟ, ᱤᱧ ᱠᱟᱛᱮ ᱦᱩᱭᱩᱜ, ᱤᱧ ᱯᱟᱦᱴᱟ ᱠᱷᱚᱱᱟᱜ ᱦᱩᱭᱩᱜ, ᱦᱩᱭ ᱠᱟᱱᱟ, ᱚᱱᱟ ᱞᱟᱹᱜᱤᱫ ᱛᱮ ᱤᱠᱟᱹᱧ ᱦᱟᱛᱟᱣᱮᱜᱼᱟ᱾ ᱛᱚ ᱴᱷᱤᱠ ᱜᱮᱭᱟ, ᱛᱚ ᱮᱱᱛᱮ ᱨᱮᱦᱚᱸ ᱠᱟᱹᱢᱤ ᱫᱚ ᱞᱟᱦᱟ ᱟᱠᱟᱱ ᱜᱮᱭᱟ, ᱵᱟᱵᱚᱱ ᱯᱤᱪᱷᱞᱟᱹᱜᱼᱟ, ᱠᱟᱹᱢᱤ ᱫᱚᱵᱚᱱ ᱞᱟᱦᱟ ᱤᱫᱤᱭᱟ᱾ ᱞᱟᱹᱭᱟᱹᱧ, ᱛᱮᱦᱮᱧ ᱫᱚ ᱛᱟᱦᱚᱞᱮ ᱚᱠᱟ ᱥᱮᱨᱮᱧ ᱵᱤᱱ ᱥᱮᱨᱮᱧ ᱟᱸᱡᱚᱢ ᱟᱵᱚᱱᱟ? ᱟᱪᱪᱷᱟ, ᱛᱮᱦᱮᱧ ᱫᱚᱧ ᱥᱮᱨᱮᱧ ᱟᱸᱡᱚᱢ ᱟᱵᱚᱱᱟ ᱱᱚᱣᱟ ᱮ ᱜᱟᱛᱮ ᱨᱮ ᱟᱹᱵᱤᱱᱟᱜ ᱡᱟᱦᱟᱸ ᱥᱮᱨᱮᱧ ᱛᱟᱦᱮᱸ ᱠᱟᱱᱟ, ᱚᱱᱟ ᱟᱹᱰᱤ ᱯᱷᱮᱢᱟᱥ ᱥᱮᱨᱮᱧ ᱠᱟᱱᱟ, ᱟᱨ ᱚᱱᱟ ᱤᱧ ᱥᱮᱨᱮᱧ ᱠᱩᱥᱤᱭᱟᱜ ᱜᱮᱭᱟ, ᱛᱚ ᱤᱧ ᱵᱷᱟᱵᱤ ᱠᱤᱧ ᱱᱚᱣᱟ ᱥᱮᱨᱮᱧ ᱦᱚᱸ ᱴᱷᱤᱠ ᱚᱰᱤᱭᱮᱱᱥ ᱠᱚᱦᱚᱸ, ᱚᱱᱟ ᱫᱚ ᱯᱟᱹᱦᱤᱞ ᱧᱚᱜ ᱨᱮᱭᱟᱜ ᱥᱮᱨᱮᱧ ᱠᱟᱱᱟ, ᱢᱟᱲᱟᱝ ᱧᱚᱜ ᱨᱮᱭᱟᱜ᱾ ᱴᱷᱤᱠ, ᱛᱚ ᱱᱤᱛᱚᱜ ᱥᱮᱨᱮᱧ ᱟᱹᱜᱩ ᱞᱮᱠᱷᱟᱱ ᱡᱟᱦᱟᱸ ᱜᱮ ᱯᱟᱞᱮᱫ ᱵᱮᱥ ᱧᱚᱜ ᱵᱩᱡᱷᱟᱹᱜᱼᱟ ᱦᱚᱲ ᱠᱚ᱾ ᱵᱮᱥ, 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 ᱵᱮᱥ᱾ ᱟᱹᱰᱤ ᱥᱮᱫᱟᱭ ᱨᱮᱭᱟᱜ ᱥᱮᱨᱮᱧ᱾ ᱪᱚᱞᱚ ᱛᱟᱦᱚᱞᱮ ᱵᱟᱹᱭ ᱵᱟᱹᱭ ᱛᱮ ᱢᱟ ᱮᱛᱚᱦᱚᱵ ᱛᱟᱵᱚᱱ ᱢᱮ᱾ ᱮ ᱜᱟᱛᱮ ᱟᱢᱟᱜ ᱱᱚᱡᱚᱨ ᱤᱧᱟᱹᱜ ᱡᱤᱣᱤ ᱨᱮ ᱡᱷᱟᱹᱞᱤᱭᱮᱱᱟ, ᱮ ᱜᱟᱛᱮ ᱟᱢᱟᱜ ᱱᱚᱡᱚᱨ ᱤᱧᱟᱹᱜ ᱡᱤᱣᱤ ᱨᱮ ᱡᱷᱟᱹᱞᱤᱭᱮᱱᱟ᱾ ᱦᱚᱭ ᱪᱮ ᱥᱤᱛᱩᱝ ᱡᱟᱨᱜᱮ ᱡᱟᱹᱯᱩᱫ ᱵᱟᱝ ᱤᱧ ᱵᱟᱛᱟᱣᱟ, ᱟᱢᱟᱜ ᱢᱚᱱᱮ ᱡᱤᱣᱤ ᱜᱤᱧ ᱯᱟᱱᱛᱮ ᱵᱟᱲᱟᱭᱟ᱾ ᱦᱚᱭ ᱪᱮ ᱥᱤᱛᱩᱝ ᱡᱟᱨᱜᱮ ᱡᱟᱹᱯᱩᱫ ᱵᱟᱝ ᱤᱧ ᱵᱟᱛᱟᱣᱟ, ᱟᱢᱟᱜ ᱢᱚᱱᱮ ᱡᱤᱣᱤ ᱜᱤᱧ ᱯᱟᱱᱛᱮ ᱵᱟᱲᱟᱭᱟ᱾ ᱮ ᱜᱟᱛᱮ ᱟᱢᱟᱜ ᱱᱚᱡᱚᱨ ᱤᱧᱟᱹᱜ ᱡᱤᱣᱤ ᱨᱮ ᱡᱷᱟᱹᱞᱤᱭᱮᱱᱟ᱾ ᱮ ᱜᱟᱛᱮ ᱟᱢᱟᱜ ᱱᱚᱡᱚᱨ ᱤᱧᱟᱹᱜ ᱡᱤᱣᱤ ᱨᱮ ᱡᱷᱟᱹᱞᱤᱭᱮᱱᱟ᱾ ᱤᱧ ᱫᱩᱧ ᱡᱚᱢᱟ ᱯᱟᱪᱮ ᱟᱢᱤᱧ ᱮᱢᱟᱢ, ᱤᱧ ᱫᱩᱧ ᱧᱩᱭᱟ ᱯᱟᱪᱮ ᱟᱢᱤᱧ ᱪᱟᱞᱟᱢ᱾ ᱤᱧᱟᱹᱜ ᱦᱨᱤᱫᱚᱭ ᱨᱮᱢᱟ ᱟᱢᱜᱮ ᱢᱮᱱᱟᱢ, ᱥᱟᱦᱮᱫ ᱛᱟᱦᱮᱱ ᱫᱷᱟᱹᱵᱤᱡ ᱟᱢᱜᱤᱧ ᱥᱮᱵᱟ᱾ ᱤᱧ ᱫᱩᱧ ᱡᱚᱢᱟ ᱯᱟᱪᱮ ᱟᱢᱤᱧ ᱮᱢᱟᱢ, ᱤᱧ ᱫᱩᱧ ᱧᱩᱭᱟ ᱯᱟᱪᱮ ᱟᱢᱤᱧ ᱪᱟᱞᱟᱢ᱾ ᱤᱧᱟᱹᱜ ᱦᱨᱤᱫᱚᱭ ᱨᱮᱢᱟ ᱟᱢᱜᱮ ᱢᱮᱱᱟᱢ, ᱥᱟᱦᱮᱫ ᱛᱟᱦᱮᱱ ᱫᱷᱟᱹᱵᱤᱡ ᱟᱢᱜᱤᱧ ᱥᱮᱵᱟ᱾ ᱟᱢᱜᱮ ᱡᱩᱨᱤ, ᱟᱢᱜᱮ ᱛᱤᱨᱤ ᱢᱚᱧᱪᱚᱯᱩᱨᱤ ᱨᱮ, ᱫᱷᱟᱹᱨᱛᱤ ᱪᱮᱛᱟᱱ ᱫᱚᱞᱟᱱ ᱨᱮ ᱟᱢᱜᱮ ᱡᱚᱛᱚᱱ ᱢᱮ᱾ ᱟᱢᱜᱮ ᱡᱩᱨᱤ, ᱟᱢᱜᱮ ᱛᱤᱨᱤ ᱢᱚᱧᱪᱚᱯᱩᱨᱤ ᱨᱮ, ᱫᱷᱟᱹᱨᱛᱤ ᱪᱮᱛᱟᱱ ᱫᱚᱞᱟᱱ ᱨᱮ ᱟᱢᱜᱮ ᱡᱚᱛᱚᱱ ᱢᱮ᱾ ᱮ ᱜᱟᱛᱮ ᱟᱢᱟᱜ ᱱᱚᱡᱚᱨ ᱤᱧᱟᱹᱜ ᱡᱤᱣᱤ ᱨᱮ ᱡᱷᱟᱹᱞᱤᱭᱮᱱᱟ᱾ ᱮ ᱜᱟᱛᱮ ᱟᱢᱟᱜ ᱱᱚᱡᱚᱨ ᱤᱧᱟᱹᱜ ᱡᱤᱣᱤ ᱨᱮ ᱡᱷᱟᱹᱞᱤᱭᱮᱱᱟ᱾ ᱮ ᱜᱟᱛᱮ ᱟᱢᱟᱜ ᱱᱚᱡᱚᱨ ᱤᱧᱟᱹᱜ ᱡᱤᱣᱤ ᱨᱮ ᱡᱷᱟᱹᱞᱤᱭᱮᱱᱟ᱾ ᱫᱩᱠᱤᱧ ᱥᱟᱭ ᱛᱟᱢᱟ, ᱥᱩᱠᱤᱧ ᱪᱟᱞᱟᱢ, ᱡᱤᱣᱤᱧ ᱨᱟᱲᱮᱡ ᱛᱟᱢᱟ, ᱫᱩᱠ ᱵᱟᱹᱧ ᱮᱢᱟᱢ᱾ ᱤᱧᱤᱧ ᱞᱟᱸᱜᱟᱜ ᱨᱮᱦᱚᱸ ᱟᱢᱤᱧ ᱛᱤᱭᱟᱹᱜ ᱢᱮ, ᱤᱧᱤᱧ ᱱᱤᱫᱷᱟᱹᱱ ᱨᱮᱦᱚᱸ ᱫᱩᱞᱟᱹᱲᱤᱧ ᱮᱢᱟᱢ᱾ ᱫᱩᱠᱤᱧ ᱥᱟᱭ ᱛᱟᱢᱟ, ᱥᱩᱠᱤᱧ ᱪᱟᱞᱟᱢ, ᱡᱤᱣᱤᱧ ᱨᱟᱲᱮᱡ ᱛᱟᱢᱟ, ᱫᱩᱠ ᱵᱟᱹᱧ ᱮᱢᱟᱢ᱾ ᱤᱧᱤᱧ ᱞᱟᱸᱜᱟᱜ ᱨᱮᱦᱚᱸ ᱟᱢᱤᱧ ᱛᱤᱭᱟᱹᱜ ᱢᱮ, ᱤᱧᱤᱧ ᱱᱤᱫᱷᱟᱹᱱ ᱨᱮᱦᱚᱸ ᱫᱩᱞᱟᱹᱲᱤᱧ ᱮᱢᱟᱢ᱾ ᱦᱚᱭ ᱪᱮ ᱥᱤᱛᱩᱝ ᱡᱟᱨᱜᱮ ᱡᱟᱹᱯᱩᱫ ᱵᱟᱝ ᱤᱧ ᱵᱟᱛᱟᱣᱟ, ᱟᱢᱟᱜ ᱢᱚᱱᱮ ᱡᱤᱣᱤ ᱜᱤᱧ ᱯᱟᱱᱛᱮ ᱵᱟᱲᱟᱭᱟ᱾ ᱦᱚᱭ ᱪᱮ ᱥᱤᱛᱩᱝ ᱡᱟᱨᱜᱮ ᱡᱟᱹᱯᱩᱫ ᱵᱟᱝ ᱤᱧ ᱵᱟᱛᱟᱣᱟ, ᱟᱢᱟᱜ ᱢᱚᱱᱮ ᱡᱤᱣᱤ ᱜᱤᱧ ᱯᱟᱱᱛᱮ ᱵᱟᱲᱟᱭᱟ᱾ ᱮ ᱜᱟᱛᱮ, ᱟᱢᱟᱜ ᱱᱚᱡᱚᱨ ᱤᱧᱟᱹᱜ ᱡᱤᱣᱤ ᱨᱮ ᱡᱷᱟᱹᱞᱤᱭᱮᱱᱟ᱾ ᱮ ᱜᱟᱛᱮ, ᱟᱢᱟᱜ ᱱᱚᱡᱚᱨ ᱤᱧᱟᱹᱜ ᱡᱤᱣᱤ ᱨᱮ ᱡᱷᱟᱹᱞᱤᱭᱮᱱᱟ᱾ ᱟᱹᱰᱤ ᱱᱟᱯᱟᱭ, ᱟᱹᱰᱤ ᱫᱤᱱ ᱯᱚᱨᱮᱧ ᱟᱸᱡᱚᱢ ᱠᱮᱜᱼᱟ, ᱵᱮᱥᱤᱧ ᱵᱩᱡᱷᱟᱹᱣ ᱠᱮᱜᱼᱟ᱾ ᱦᱤᱲᱤᱧ ᱞᱮᱫ ᱛᱟᱦᱮᱸᱧ ᱱᱚᱣᱟ ᱥᱮᱨᱮᱧ᱾ ᱯᱩᱭᱞᱩ ᱠᱟᱛᱷᱟ ᱱᱚᱣᱟᱧ ᱞᱟᱹᱭᱟ, ᱟᱢᱟᱜ ᱟᱲᱟᱝ ᱛᱟᱵᱚ ᱢᱟ ᱟᱹᱰᱤ ᱱᱟᱯᱟᱭᱟ, ᱢᱟᱱᱮ ᱪᱮᱫ ᱤᱧ ᱞᱟᱹᱭᱟ, ᱢᱟᱱᱮ ᱥᱩᱭᱤᱴ ᱟᱲᱟᱝ ᱠᱟᱱᱟ, ᱥᱤᱵᱤᱞ ᱟᱲᱟᱝ ᱠᱟᱱᱟ, ᱚᱱᱟ ᱢᱤᱫᱴᱟᱝ ᱟᱹᱰᱤ ᱮᱰᱵᱷᱟᱱᱴᱮᱡᱽ ᱠᱟᱱᱟ᱾ ᱛᱚ ᱟᱹᱰᱤ ᱱᱟᱯᱟᱭ᱾ ᱟᱨ ᱡᱟᱦᱟᱸ ᱢᱮᱱᱮᱫᱼᱟ, ᱡᱮᱦᱮᱛᱩ ᱱᱚᱣᱟ ᱡᱟᱦᱟᱸ ᱥᱮᱨᱮᱧ ᱟᱨ ᱡᱟᱦᱟᱸ ᱜᱚᱞᱟ ᱨᱮᱱᱟᱜ ᱡᱟᱦᱟᱸ ᱥᱴᱨᱟᱠᱪᱟᱨ ᱠᱟᱱᱟ, ᱚᱱᱟ ᱥᱴᱨᱟᱠᱪᱟᱨ ᱦᱤᱥᱟᱹᱵ ᱛᱮ ᱢᱟᱱᱮ ᱦᱟᱭ ᱯᱤᱪ ᱨᱮ ᱥᱮᱨᱮᱧ ᱞᱮᱠᱷᱟᱱ ᱫᱚ ᱟᱨᱦᱚᱸ ᱢᱟᱱᱮ ᱪᱮᱦᱨᱟ ᱟᱸᱡᱚᱢᱚᱜᱼᱟ, ᱯᱟᱧᱪᱤ ᱟᱸᱡᱚᱢᱚᱜᱼᱟ᱾ ᱚᱱᱟ ᱡᱟᱹᱱᱤᱡ ᱠᱷᱟᱱ ᱚᱱᱠᱟ F scale ᱠᱚᱨᱮ ᱢᱮᱱᱟᱜᱼᱟ, ᱦᱟᱭ ᱛᱮ᱾ ᱟᱨ G ᱠᱚᱨᱮ ᱵᱟᱝᱠᱷᱟᱱ A ᱠᱚᱛᱮ ᱡᱩᱫᱤ ᱵᱤᱱ ᱥᱮᱨᱮᱧᱟ, ᱛᱟᱦᱚᱞᱮ ᱚᱱᱟ ᱥᱮᱨᱮᱧ ᱴᱟᱜ ᱫᱚ ᱟᱹᱵᱤᱱᱟᱜ ᱟᱲᱟᱝ ᱨᱮ ᱟᱨᱦᱚᱸ ᱚᱱᱟ ᱪᱮᱦᱨᱟᱜᱼᱟ᱾ ᱱᱤᱛᱚᱜ ᱢᱤᱫᱴᱟᱝ ᱡᱤᱱᱤᱥ ᱟᱹᱵᱤᱱᱟᱜ ᱡᱟᱹᱥᱛᱤ ᱠᱷᱮᱭᱟᱞ ᱫᱚᱨᱠᱟᱨ, ᱚᱱᱟ ᱦᱩᱭᱩᱜ ᱠᱟᱱᱟ, ᱢᱟᱱᱮ ᱥᱮᱨᱮᱧ ᱨᱮ ᱡᱟᱦᱟᱸ ᱡᱟᱦᱟᱸ ᱟᱲᱟᱝ ᱨᱮ ᱠᱟᱹᱢᱤ ᱠᱚ ᱮᱢ ᱟᱠᱟᱱᱟ, ᱚᱱᱟ ᱠᱚᱢᱟ, ᱚᱱᱟ ᱢᱟ ᱠᱚᱨᱟᱣ ᱦᱩᱭᱩᱜ ᱜᱮᱭᱟ, ᱥᱟᱶᱛᱮ ᱮᱠᱥᱴᱨᱟ ᱪᱮᱫ ᱱᱤᱡᱮ ᱠᱷᱚᱱᱟᱜ ᱦᱚᱸ ᱮᱢ ᱜᱟᱱᱚᱜᱼᱟ, ᱚᱱᱟ ᱢᱤᱫᱴᱟᱝ ᱫᱷᱮᱭᱟᱱ ᱮᱢ ᱫᱚᱨᱠᱟᱨ᱾ ᱟᱨ ᱡᱮᱞᱮᱠᱟ ᱦᱩᱭᱱᱟ, ᱠᱤᱪᱷᱤ ᱠᱤᱪᱷᱤ ᱠᱟᱹᱢᱤ ᱫᱚ ᱟᱹᱰᱤ ᱪᱮᱦᱨᱟ ᱵᱤᱱ ᱮᱢ ᱟᱠᱟᱫᱼᱟ, ᱢᱟᱱᱮ ᱟᱹᱰᱤ ᱪᱮᱦᱨᱟ ᱵᱩᱡᱷᱟᱹᱣ ᱮᱱᱟ, ᱟᱨ ᱠᱤᱪᱷᱤ ᱠᱤᱪᱷᱤ ᱠᱚᱫᱚ ᱠᱤᱱᱛᱩ ᱟᱨᱦᱚᱸ ᱚᱢᱤᱴ ᱤᱫᱤ ᱠᱟᱱᱟ᱾ ᱟᱨ ᱦᱳᱭ, ᱱᱚᱣᱟ ᱦᱚᱸ ᱠᱟᱛᱷᱟ ᱠᱟᱱ ᱜᱮᱭᱟ, ᱟᱵᱚ ᱢᱟᱲᱟᱝ ᱦᱚᱸ ᱯᱨᱤᱯᱟᱨᱮᱥᱚᱱ ᱵᱟᱯᱮ ᱛᱟᱦᱮᱸ ᱠᱟᱱᱟ, ᱠᱞᱤᱠ ᱨᱮ ᱱᱟᱦᱟᱜ ᱦᱩᱭᱩᱜᱼᱟ, ᱠᱞᱤᱠ ᱨᱮ ᱠᱚᱨᱟᱣ ᱨᱮ ᱪᱮᱫ ᱞᱮᱠᱟ ᱡᱷᱚᱛᱚ ᱦᱚᱲ ᱫᱚ ᱱᱟᱦᱟᱜ ᱵᱟᱵᱚᱱ ᱥᱚᱢᱵᱷᱚᱵ ᱫᱟᱲᱮᱭᱟᱜᱼᱟ᱾ ᱛᱚ ᱴᱷᱤᱠ ᱜᱮᱭᱟ, ᱟᱨ ᱢᱤᱫᱴᱟᱝ ᱡᱤᱱᱤᱥ ᱤᱧ ᱢᱮᱱᱮᱫᱼᱟ, ᱚᱱᱟ ᱫᱚ ᱦᱩᱭᱱᱟ, ᱛᱮᱦᱮᱧ ᱱᱚᱜᱼᱚᱭ ᱡᱟᱦᱟᱸ ᱟᱵᱚ ᱵᱚᱱ SWS ᱵᱚᱱ ᱨᱟᱱᱤᱝ ᱟᱠᱟᱫ, ᱡᱟᱛᱮ ᱤᱱᱰᱤᱵᱷᱤᱡᱩᱣᱟᱞ ᱞᱮᱵᱮᱞ ᱨᱮᱦᱚᱸ ᱡᱩᱫᱤ ᱱᱚᱣᱟ ᱥᱳ ᱨᱮ ᱡᱟᱦᱟᱸᱭ ᱞᱟᱦᱟᱜ ᱠᱟᱱᱟ, ᱪᱟᱞᱟᱜ ᱠᱟᱱᱟ, ᱚᱱᱟ ᱢᱟ ᱟᱞᱟᱜᱽ ᱠᱟᱛᱷᱟ ᱠᱟᱱᱟ, ᱚᱱᱟ ᱵᱟᱫ ᱠᱟᱛᱮ ᱨᱮᱦᱚᱸ ᱡᱟᱛᱮ SWS ᱨᱮ ᱡᱟᱦᱟᱸᱭ 10 ᱡᱚᱱ ᱟᱯᱮ ᱯᱮ ᱯᱟᱨᱴᱤᱥᱤᱯᱮᱴ ᱯᱮ ᱛᱟᱦᱮᱸ ᱠᱟᱱᱟ, ᱟᱯᱮ ᱡᱟᱛᱮ ᱥᱮᱨᱮᱧ ᱨᱮᱭᱟᱜ ᱡᱷᱚᱛᱚ ᱨᱚᱠᱚᱢ ᱥᱟᱯᱳᱨᱴ ᱧᱟᱢ ᱢᱟᱯᱮ᱾ ᱢᱟᱱᱮ ᱡᱟᱦᱟᱱᱟᱜ ᱜᱮ ᱤᱧ, ᱡᱟᱦᱟᱸ ᱛᱤᱱᱟᱹᱜ ᱜᱮ ᱤᱧ ᱴᱷᱮᱱ ᱵᱟᱲᱟᱭ ᱢᱮᱱᱟᱜᱼᱟ, ᱚᱱᱟ ᱠᱚ ᱡᱤᱱᱤᱥ ᱟᱯᱮ ᱟᱛᱮ ᱡᱟᱛᱮ ᱟᱯᱮᱭᱟᱜ ᱚᱱᱟ ᱪᱷᱩᱴᱟᱹᱣ ᱡᱳᱨ ᱥᱮ ᱵᱟᱝᱠᱷᱟᱱ ᱟᱯᱮ ᱠᱷᱚᱡᱟᱨ ᱡᱳᱨ, ᱤᱪᱪᱷᱟᱹ ᱥᱚᱠᱛᱤ ᱡᱩᱫᱤ ᱢᱮᱱᱟᱜ ᱠᱷᱟᱱ ᱫᱚ, ᱛᱤᱱ ᱫᱷᱟᱹᱵᱤᱡ ᱯᱮ ᱠᱚᱥᱪᱮᱱ ᱫᱟᱲᱮᱭᱟᱜᱼᱟ, ᱩᱱ ᱫᱷᱟᱹᱵᱤᱡ ᱮᱱᱥᱟᱨ ᱫᱚᱧ ᱮᱢ ᱨᱮᱭᱟᱜ ᱤᱧ ᱨᱤᱠᱟᱹᱭᱟ᱾ ᱛᱟᱦᱚᱞᱮ ᱠᱷᱟᱱ ᱚᱱᱟ ᱤᱱᱰᱤᱵᱷᱤᱡᱩᱣᱟᱞ ᱞᱮᱵᱮᱞ ᱨᱮᱦᱚᱸ ᱤᱢᱯᱨᱩᱵᱷᱢᱮᱱᱴ ᱛᱟᱦᱮᱸ ᱫᱚᱦᱚᱜᱼᱟ᱾ ᱛᱮᱦᱮᱧ ᱵᱟᱝ ᱜᱟᱯᱟ ᱡᱟᱦᱟᱸ ᱛᱤᱥᱚᱜ ᱜᱮ ᱚᱠᱚᱭ ᱥᱟᱭᱤᱱ ᱦᱚᱲ ᱫᱚ ᱴᱷᱤᱠ ᱦᱟᱸᱜ ᱮ ᱥᱟᱭᱤᱱ ᱩᱰᱩᱠᱟ᱾ ᱚᱱᱟ ᱩᱫᱽᱫᱮᱥᱥᱚ ᱛᱮ, ᱴᱷᱤᱠ ᱜᱮᱭᱟ? ᱛᱚ ᱪᱟᱹᱞᱩ ᱤᱫᱤ ᱢᱮ, ᱦᱟᱱᱛᱮ ᱞᱟᱦᱟ ᱥᱮᱱ ᱵᱮᱥ ᱯᱟᱨᱯᱷᱚᱨᱢ ᱤᱫᱤ ᱜᱟᱱᱚᱜᱼᱟ᱾ ᱟᱨ ᱱᱟᱣᱟ ᱱᱟᱣᱟ ᱴᱟᱥᱠ ᱦᱤᱡᱩᱜᱼᱟ, ᱚᱱᱟ ᱦᱚᱸ ᱩᱱ ᱞᱚᱜᱚᱱ ᱜᱮ ᱵᱩᱡᱷᱟᱹᱣ ᱠᱟᱛᱮ ᱞᱟᱦᱟ ᱤᱫᱤ ᱦᱩᱭᱩᱜᱼᱟ᱾ ᱟᱨ ᱴᱷᱤᱠ ᱜᱮᱭᱟ, ᱛᱟᱦᱚᱞᱮ ᱪᱚᱞᱚ ᱪᱟᱹᱞᱩ ᱤᱫᱤᱜ ᱢᱟ᱾ ᱚᱱᱟ ᱥᱟᱶᱛᱮ ᱡᱚᱛᱚ ᱦᱚᱲ ᱡᱟᱦᱟᱸᱭ ᱠᱚ ᱢᱮᱱᱟᱜ ᱯᱮᱭᱟ, ᱵᱮᱥ ᱨᱮ ᱱᱟᱯᱟᱭ ᱨᱮ ᱛᱟᱦᱮᱱ ᱯᱮ᱾ ᱟᱨ ᱟᱵᱚᱨᱮᱱ ᱡᱟᱦᱟᱸᱭ ᱧᱮᱧᱮᱞᱤᱭᱟᱹ ᱠᱚ, ᱥᱟᱱᱟᱢ ᱠᱚᱜᱮ ᱱᱟᱯᱟᱭ ᱨᱮ ᱛᱟᱦᱮᱱᱟᱯᱮ ᱢᱮᱱᱛᱮ ᱤᱧᱟᱹᱜ ᱟᱸᱥ᱾ ᱟᱫᱚ ᱛᱮᱦᱮᱧᱟᱜ ᱱᱚᱣᱟ ᱮᱯᱤᱥᱳᱰ ᱟᱫᱚ ᱵᱟᱵᱚᱱ ᱞᱟᱦᱟᱭᱟ, ᱱᱚᱰᱮ ᱜᱮᱵᱚᱱ ᱢᱩᱪᱟᱹᱫᱟ᱾ ᱢᱟ ᱮᱱᱠᱷᱟᱱ ᱡᱚᱦᱟᱨ᱾